ᱢᱟᱥᱴᱚᱨᱮ ᱠᱩᱞᱤ ᱠᱤᱫᱤᱧᱟ ᱡᱮ, "ᱠᱩᱦᱩ ᱪᱮᱬᱮ ᱫᱚ ᱛᱤᱥ ᱠᱚ ᱨᱟᱜ ᱫᱟ?" ᱛᱚ ᱤᱧ ᱫᱚᱧ ᱢᱮᱛᱟᱣ ᱫᱮᱭᱟ, ᱠᱩᱦᱩ ᱪᱮᱬᱮ ᱫᱚᱠᱚ ᱨᱟᱜ ᱫᱟ ᱩᱱ ᱡᱚᱠᱷᱮᱡ, ᱡᱚᱠᱷᱚᱱ ᱠᱩᱦᱩ ᱪᱮᱬᱮ ᱨᱮᱱ ᱟᱡ ᱞᱟᱹᱴᱩ ᱜᱚᱭ ᱜᱚᱡ ᱞᱮᱱᱟ᱾ ᱛᱚ ᱛᱟᱭᱱᱚᱢ ᱛᱮᱧ ᱵᱟᱲᱟᱭ ᱠᱮᱫᱟ ᱡᱮ ᱠᱩᱦᱩ ᱪᱮᱬᱮ ᱫᱚ ᱩᱞ ᱵᱤᱞᱤ ᱡᱚᱠᱷᱮᱡ ᱠᱚ ᱨᱟᱜ ᱫᱟ, ᱩᱞ ᱵᱤᱞᱤ ᱡᱚᱠᱷᱮᱡ᱾ ᱵᱟᱹᱧ ᱵᱟᱲᱟᱭ ᱠᱟᱱ ᱛᱟᱦᱮᱸᱜᱼᱟ ᱡᱮ ᱠᱩᱲᱤ ᱫᱚ ᱜᱩᱞ ᱛᱮᱠᱚ ᱥᱟᱵ ᱫᱤᱱᱟᱹᱢ ᱜᱮ᱾ ᱛᱟᱭᱱᱚᱢ ᱛᱮᱧ ᱵᱟᱲᱟᱭ ᱠᱮᱫᱟ ᱡᱮ ᱩᱱᱠᱩ ᱫᱚ ᱜᱩᱞ ᱛᱮᱠᱚ ᱥᱟᱵ ᱠᱟᱱᱟ, ᱛᱚ ᱵᱩᱲᱦᱤ ᱠᱟᱛᱮ ᱰᱟᱴᱟ ᱩᱥᱟᱹᱨᱟ ᱵᱟᱝ ᱧᱩᱨᱩᱜᱼᱟ᱾ ᱜᱟᱛᱮ ᱠᱚᱲᱟ ᱵᱟᱠᱚ ᱛᱟᱦᱮᱸ ᱨᱮᱦᱚᱸ ᱮᱱᱦᱚᱸᱢ ᱛᱟᱦᱮᱸ ᱫᱟᱲᱮᱜ ᱜᱮᱭᱟ᱾ ᱜᱟᱛᱮ ᱠᱩᱲᱤ ᱵᱟᱠᱚ ᱛᱟᱦᱮᱸ ᱨᱮᱦᱚᱸ ᱮᱱᱦᱚᱸᱢ ᱛᱟᱦᱮᱸ ᱫᱟᱲᱮᱜ ᱜᱮᱭᱟ᱾ ᱢᱮᱱᱠᱷᱟᱱ ᱢᱳᱵᱟᱭᱤᱞ ᱵᱟᱝ ᱛᱟᱦᱮᱱ ᱠᱷᱟᱡ ᱵᱟᱢ ᱛᱟᱦᱮᱸ ᱫᱟᱲᱮᱭᱟᱜᱼᱟ᱾ ᱡᱟᱦᱟᱸ ᱛᱤᱱᱟᱹᱜ ᱪᱟᱨᱚᱡᱽ ᱪᱟᱵᱟ ᱠᱚᱜ ᱨᱮᱦᱚᱸ ᱟᱥᱮᱱ ᱨᱮᱜᱮᱢ ᱛᱟᱦᱮᱱᱟ᱾